ᱥᱟᱱᱟᱢ ᱠᱚ ᱡᱚᱦᱟᱨ ᱜᱮ, ᱤᱧ ᱜᱮ ᱱᱟᱨᱟᱭᱚᱱ ᱵᱟᱥᱠᱮ᱾ ᱟᱨ ᱟᱯᱮ ᱠᱚ ᱵᱮᱥ ᱜᱮ ᱢᱮᱱᱟᱜ ᱟᱠᱟᱫ ᱯᱮᱭᱟ ᱥᱮ ᱠᱷᱟᱨᱟᱯ ᱜᱮ, ᱤᱧ ᱦᱚᱸ ᱵᱟᱹᱧ ᱵᱟᱲᱟᱭᱟ᱾ ᱦᱳᱭ, ᱪᱷᱟᱲᱚ ᱪᱷᱟᱲᱚ ᱚᱱᱟ ᱫᱚ᱾ ᱛᱚᱵᱚᱱ ᱛᱮᱦᱮᱧ ᱫᱚ ᱪᱟᱞᱟᱣ ᱦᱩᱭᱩᱜ ᱠᱟᱱᱟ ᱱᱟᱲᱚ ᱛᱩᱯᱩᱱ᱾ ᱪᱚᱞᱚ ᱵᱚᱱ ᱪᱟᱞᱟᱜᱼᱟ, ᱧᱮᱞᱟᱵᱚᱱ ᱱᱟᱲᱚ ᱛᱩᱯᱩᱱ ᱟᱨ ᱪᱮᱫ ᱞᱮᱠᱟ ᱢᱚᱡᱟ ᱵᱩᱡᱷᱟᱹᱜ ᱠᱟᱱᱟ, ᱚᱱᱟ ᱨᱮᱱᱟᱜ ᱠᱚᱱᱴᱤᱱᱤᱭᱩ ᱵᱞᱚᱜ ᱨᱮ ᱛᱟᱦᱮᱱ ᱯᱮ, ᱱᱚᱛᱮ ᱧᱮᱞ ᱫᱟᱲᱮᱭᱟᱜᱼᱟ᱾ ᱛᱚᱵᱚᱱ ᱪᱟᱞᱟᱣ ᱞᱮᱱ ᱜᱮ, ᱪᱚᱞᱚ᱾ ᱥᱟᱱᱟᱢ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱱᱟᱲᱚ ᱛᱩᱯᱩᱱ, ᱱᱟᱲᱚ ᱜᱟᱰᱟ ᱠᱟᱱᱟ᱾ ᱟᱨ ᱠᱤᱱᱛᱩ ᱱᱚᱰᱮ ᱜᱮ ᱛᱩᱯᱩ ᱦᱩᱭᱩᱜᱼᱟ᱾ ᱛᱩᱯᱩ ᱦᱩᱭ ᱞᱮᱱᱠᱷᱟᱱ ᱧᱮᱞᱟᱵᱚᱱ᱾ ᱥᱟᱱᱟᱢ ᱠᱚ ᱪᱮᱫ ᱞᱮᱠᱟ ᱯᱟᱜᱚ ᱮᱢ ᱠᱟᱜ, ᱱᱤᱛᱚᱜ ᱱᱟᱜ ᱢᱤᱫᱴᱤᱡ ᱨᱤᱞᱥ ᱤᱧ, ᱥᱟᱱᱟᱢ ᱠᱚ ᱱᱤᱛᱚᱜ ᱱᱟᱜ ᱤᱧ ᱫᱚᱱ ᱞᱟᱹᱜᱤᱫ ᱱᱟᱦᱟᱜ ᱱᱚᱣᱟ ᱱᱟᱲᱚ ᱨᱮ᱾ ᱟᱨ ᱛᱮᱦᱮᱧ ᱡᱟᱠᱤ ᱥᱩᱴᱤᱝ ᱢᱮᱱᱟᱜ ᱛᱤᱧᱟᱹ, ᱡᱟᱠᱤ ᱨᱤᱞᱥ ᱤᱧ ᱵᱮᱱᱟᱣᱮᱫᱼᱟ, ᱤᱱᱥᱴᱟᱜᱨᱟᱢ ᱨᱮ ᱯᱮ ᱧᱮᱞ ᱫᱟᱲᱮᱭᱟᱜᱼᱟ᱾ ᱛᱚ ᱤᱱᱥᱴᱟᱜᱨᱟᱢ ᱨᱮ ᱧᱮᱞ ᱯᱮ ᱟᱨ ᱤᱭᱩᱴᱩᱵᱽ ᱨᱮᱦᱚᱸᱧ ᱟᱲᱟᱜᱟ᱾ ᱛᱚ ᱤᱧ ᱥᱟᱶᱛᱮ ᱵᱞᱚᱜ ᱛᱟᱦᱮᱱ ᱯᱮ᱾ ᱟᱨ ᱱᱤᱛᱚᱜ ᱱᱟᱜ ᱤᱧ ᱫᱚᱱ ᱞᱟᱹᱜᱤᱫ, ᱡᱚ ᱢᱚᱡᱟ ᱵᱩᱡᱷᱟᱹᱜᱼᱟ ᱱᱟᱜ ᱫᱚᱱ ᱨᱮᱱᱟᱜ, ᱚᱱᱟ ᱯᱮ ᱧᱮᱞ ᱫᱟᱲᱮᱭᱟᱜᱼᱟ᱾ ᱛᱚ ᱪᱚᱞᱚ ᱵᱚᱱ ᱫᱚᱱ ᱞᱮᱜᱮ᱾ ᱥᱟᱱᱟᱢ ᱠᱚ ᱱᱤᱛᱚᱜ ᱜᱤᱧ ᱫᱚᱱ ᱞᱟᱹᱜᱤᱫᱼᱟ᱾ ᱟᱨ ᱱᱚᱣᱟ ᱜᱟᱰᱟ ᱨᱮ, ᱱᱟᱲᱚ ᱨᱮ, ᱡᱟᱦᱟᱸ ᱠᱤ ᱜᱟᱰᱟ ᱨᱮᱱᱟᱜ ᱫᱟᱜ ᱜᱮ ᱱᱚᱣᱟ ᱵᱟᱭᱯᱟᱥ ᱟᱠᱟᱫᱼᱟ ᱠᱚ᱾ ᱟᱨ ᱱᱤᱛᱚᱜ ᱞᱤᱧ ᱫᱚᱱ ᱞᱟᱹᱜᱤᱫᱼᱟ, ᱡᱚ ᱢᱚᱡᱟ ᱵᱩᱡᱷᱟᱹᱜᱼᱟ, ᱯᱮ ᱧᱮᱞ ᱫᱟᱲᱮᱭᱟᱜᱼᱟ᱾ ᱛᱚ ᱞᱟᱭᱤᱠ ᱟᱨ ᱥᱮᱭᱟᱨ ᱥᱟᱵᱥᱠᱨᱟᱭᱤᱵ ᱯᱮ᱾ ᱢᱟ ᱛᱚᱵᱮ ᱫᱚᱱ ᱞᱟᱹᱜᱤᱫ ᱵᱚᱱ᱾ ᱟᱹᱰᱤ ᱢᱚᱡᱟ ᱵᱩᱡᱷᱟᱹᱜ ᱠᱟᱱᱟ, ᱠᱷᱩᱵ ᱢᱚᱡᱟ᱾ ᱟᱯᱮ ᱯᱮ ᱫᱚᱱᱟ ᱡᱩᱫᱤ, ᱟᱯᱮ ᱚᱠᱟᱨᱮ ᱟᱯᱮᱭᱟᱜ ᱱᱟᱲᱚ ᱛᱩᱯᱩᱱ ᱢᱮᱱᱟᱜ ᱟᱠᱟᱫᱼᱟ, ᱚᱸᱰᱮ ᱯᱮ ᱫᱚᱱ ᱫᱟᱲᱮᱭᱟᱜᱼᱟ᱾ ᱟᱨ ᱵᱟᱠᱷᱟᱱ ᱫᱚ ᱱᱚᱣᱟ ᱟᱞᱮᱭᱟᱜ ᱱᱟᱲᱚ ᱛᱩᱯᱩᱱ ᱨᱮᱜᱮ ᱦᱤᱡᱩᱜ ᱯᱮ ᱫᱚᱱ ᱛᱮ᱾ ᱤᱧ ᱢᱟ ᱟᱹᱰᱤ ᱪᱚᱨᱚᱠᱤᱧ ᱵᱩᱡᱷᱟᱹᱣᱮᱫᱼᱟ, ᱪᱮᱫ ᱞᱮᱠᱟ ᱯᱮ ᱵᱩᱡᱷᱟᱹᱣᱮᱫᱼᱟ ᱤᱧ ᱦᱚᱸ ᱵᱟᱹᱧ ᱵᱟᱲᱟᱭᱟ᱾ ᱛᱚ ᱟᱨ ᱢᱤᱫ ᱡᱚᱠᱷᱟ ᱪᱚᱞᱚ ᱵᱚᱱ ᱫᱚᱱ ᱞᱮᱜᱮ᱾ ᱠᱷᱩᱵ ᱰᱷᱮᱨ ᱜᱮᱭᱟ ᱫᱟᱜ᱾ ᱛᱚᱯᱮ ᱧᱮᱞ ᱫᱟᱲᱮᱭᱟᱜ ᱠᱟᱱ ᱜᱮᱭᱟ, ᱠᱷᱩᱵ ᱰᱷᱮᱨ ᱜᱮᱭᱟ ᱫᱟᱜ᱾ ᱟᱨ ᱱᱚᱣᱟ ᱵᱷᱤᱛᱤᱨ ᱨᱮᱫᱚ ᱚᱠᱚᱭ ᱯᱟᱭᱨᱟ ᱵᱟᱲᱟᱭ ᱠᱷᱟᱱ ᱫᱚᱱᱟᱭ ᱢᱚᱡᱟᱭ ᱵᱩᱡᱷᱟᱹᱣᱟ, ᱵᱟᱠᱷᱟᱱ ᱫᱚ ᱯᱩᱨᱟᱹ ᱩᱱᱩᱢ ᱜᱚᱡ ᱩᱛᱟᱹᱨᱚᱜᱼᱟ᱾ ᱟᱨ ᱱᱚᱰᱮ ᱜᱮ ᱵᱞᱚᱜ ᱫᱚ ᱮᱱᱰ ᱦᱩᱭᱩᱜᱼᱟ᱾ ᱥᱟᱱᱟᱢ ᱠᱚ ᱛᱩᱯᱩᱭᱮᱱᱟᱞᱤᱧ ᱱᱤᱛᱚᱜ ᱫᱚ᱾ ᱱᱤᱛᱚᱜ ᱫᱚ ᱚᱲᱟᱜ ᱥᱮᱫ ᱜᱮᱵᱚᱱ ᱪᱟᱞᱟᱜᱼᱟ᱾ ᱛᱚ ᱵᱚᱱ ᱪᱟᱞᱟᱣ ᱞᱮᱱ ᱜᱮ, ᱪᱚᱞᱚ᱾ ᱛᱮᱜᱮ ᱞᱤᱧ ᱨᱩᱣᱟᱹᱲ ᱠᱟᱱᱟ᱾ ᱥᱟᱱᱟᱢ ᱠᱚ ᱱᱤᱛᱚᱜ ᱫᱚ ᱚᱲᱟᱜ ᱞᱤᱧ ᱥᱮᱴᱮᱨ ᱦᱩᱭ ᱟᱠᱟᱱᱟ᱾ ᱟᱨ ᱪᱮᱫ, ᱱᱚᱰᱮ ᱜᱮ ᱵᱞᱚᱜ ᱫᱚ ᱮᱱᱰ ᱦᱩᱭᱩᱜᱼᱟ᱾ ᱤᱧᱟᱹᱜ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ ᱜᱮ᱾